ᱡᱚᱦᱟᱨ, ᱤᱧ ᱜᱮ ᱥᱳᱵᱷᱟᱨᱟᱢ ᱦᱮᱢᱵᱨᱚᱢ, ᱟᱨ ᱟᱯᱮ ᱠᱚ ᱥᱟᱹᱜᱩᱱ ᱫᱟᱨᱟᱢᱮᱫ ᱯᱮᱭᱟᱹᱧ ᱱᱚᱣᱟ ᱥᱮᱪᱮᱫ ᱛᱟᱨᱟᱥ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱ᱾ ᱵᱟᱲᱟᱭ ᱛᱟᱵᱚᱱᱟᱯᱮ, ᱱᱚᱣᱟ ᱪᱮᱱᱮᱞ ᱨᱮᱫᱚ ᱯᱚᱪᱷᱤᱢ ᱵᱟᱝᱞᱟ ᱯᱚᱱᱚᱛ ᱨᱮᱱᱟᱜ ᱡᱟᱦᱟᱸ ᱥᱟᱱᱛᱟᱲᱤ ᱢᱤᱰᱤᱭᱟᱢ ᱟᱨ ᱵᱟᱝ ᱥᱟᱱᱛᱟᱲᱤ ᱥᱟᱛᱟᱢ ᱨᱮᱱᱟᱜ ᱡᱟᱦᱟᱸ ᱚᱞᱚᱜ ᱯᱟᱲᱦᱟᱣ ᱪᱟᱞᱟᱜ ᱠᱟᱱᱟ, ᱚᱱᱟ ᱠᱚᱨᱮᱱᱟᱜ ᱜᱮ ᱱᱚᱣᱟ ᱪᱮᱱᱮᱞ ᱛᱟᱞᱟᱛᱮ ᱜᱟᱞᱚᱪᱚᱜ ᱠᱟᱱᱟ᱾ ᱟᱨ ᱡᱟᱦᱟᱸᱭ ᱠᱚ ᱯᱟᱹᱴᱷᱩᱣᱟᱹ ᱠᱚ ᱥᱮ ᱢᱟᱪᱮᱫ ᱠᱚ ᱢᱮᱱᱟᱜ ᱠᱚ ᱛᱟᱵᱚᱱᱟ, ᱱᱚᱣᱟ ᱪᱮᱱᱮᱞ ᱛᱟᱞᱟ ᱛᱮᱜᱮ ᱟᱯᱮ ᱥᱟᱱᱛᱟᱲᱤ ᱥᱟᱛᱟᱢ ᱨᱮᱱᱟᱜ ᱠᱤᱪᱷᱩ ᱫᱤᱥ ᱦᱩᱫᱤᱥ ᱟᱨ ᱠᱤᱪᱷᱩ ᱵᱟᱰᱟᱭ ᱡᱚᱝ ᱛᱮᱱᱟᱜ ᱠᱟᱛᱷᱟ ᱞᱮ ᱩᱪᱷᱟᱹᱱ ᱮᱫᱟ᱾ ᱟᱯᱮ ᱠᱚᱴᱷᱮᱱ ᱟᱞᱮᱭᱟᱜ ᱟᱸᱥ ᱛᱟᱦᱮᱱ ᱠᱟᱱᱟ ᱥᱮ ᱱᱮᱦᱚᱨ ᱛᱟᱦᱮᱱ ᱠᱟᱱᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱯᱟᱹᱴᱷᱩᱣᱟᱹ ᱠᱚ ᱴᱷᱮᱱ ᱥᱮᱭᱟᱨ ᱛᱟᱵᱚᱱ ᱯᱮ᱾ ᱵᱟᱲᱟᱭ ᱛᱟᱵᱚᱱᱟᱯᱮ, ᱯᱚᱪᱷᱤᱢ ᱵᱟᱝᱞᱟ ᱥᱚᱨᱠᱟᱨ ᱡᱟᱦᱟᱸ 11 ᱪᱟᱱᱟᱪ ᱠᱷᱚᱱᱟᱜ ᱥᱟᱱᱛᱟᱲᱤ ᱯᱚᱲᱦᱚᱱ ᱦᱚᱨᱟ ᱱᱟᱣᱟ ᱟᱹᱨᱩ ᱯᱷᱮᱨᱟᱣ ᱟᱹᱜᱩ ᱠᱟᱫᱟᱭ᱾ ᱱᱚᱣᱟ ᱟᱹᱨᱩ ᱯᱷᱮᱨᱟᱣ ᱨᱮ ᱱᱤᱭᱟᱹ ᱵᱟᱨ ᱫᱚ ᱥᱮᱢᱤᱥᱴᱟᱨ ᱥᱤᱥᱴᱮᱢ ᱛᱮ ᱯᱚᱨᱤᱠᱠᱷᱟ ᱮᱛᱚᱦᱚᱵ ᱟᱠᱟᱱᱟ᱾ ᱱᱚᱣᱟ ᱥᱮᱢᱤᱥᱴᱟᱨ ᱯᱚᱨᱤᱠᱠᱷᱟ ᱨᱮᱜᱮ ᱟᱵᱚᱨᱮᱱ ᱥᱟᱱᱛᱟᱲᱤ ᱟᱪᱮᱫᱤᱭᱟᱹ ᱠᱚ ᱪᱮᱫ ᱞᱮᱠᱟ ᱵᱤᱱᱤᱰ ᱠᱚᱠᱚ ᱮᱢ ᱠᱮᱫᱟ, ᱩᱱᱠᱩᱣᱟᱜ ᱟᱹᱱᱟᱹᱭᱠᱟᱹᱣ ᱪᱮᱫ ᱞᱮᱠᱟ, ᱚᱱᱟ ᱠᱚ ᱤᱫᱤ ᱠᱟᱛᱮ ᱢᱤᱫ ᱵᱟᱨ ᱠᱟᱛᱷᱟ ᱵᱚᱱ ᱵᱟᱰᱟᱭ ᱡᱚᱝᱟ ᱦᱟᱸᱜ᱾ ᱢᱟ ᱛᱟᱦᱞᱮ ᱟᱫᱚ ᱱᱚᱣᱟ ᱵᱮᱞᱯᱟᱦᱟᱲᱤ ᱩᱱᱩᱥᱩᱞ ᱵᱤᱫᱽᱫᱟᱹᱜᱟᱲ ᱨᱮᱱ ᱯᱟᱹᱴᱷᱩᱣᱟᱹ ᱠᱚ ᱱᱚᱣᱟ ᱵᱤᱱᱤᱰ ᱨᱮ ᱪᱮᱫ ᱞᱮᱠᱟ ᱠᱚ ᱟᱹᱭᱠᱟᱹᱣ ᱠᱮᱫ ᱛᱟᱵᱚᱱᱟ, ᱩᱱᱠᱩ ᱵᱤᱱᱤᱰ ᱠᱚ ᱪᱮᱫ ᱞᱮᱠᱟ ᱠᱚ ᱜᱟᱱ ᱫᱟᱲᱮᱭᱟᱫᱟ ᱥᱮ ᱵᱟᱝ, ᱚᱱᱟ ᱠᱚ ᱤᱫᱤ ᱠᱟᱛᱮ ᱜᱮ ᱦᱟᱸᱜ ᱵᱚᱱ ᱧᱮᱞ ᱠᱚᱣᱟ᱾ ᱢᱟ ᱛᱟᱦᱞᱮ ᱠᱷᱟᱱ ᱧᱮᱞ ᱛᱟᱵᱚᱱ ᱯᱮ᱾ ᱤᱧ ᱫᱚ ᱟᱯᱮ ᱱᱚᱰᱮ ᱚᱠᱟ ᱵᱤᱫᱽᱫᱟᱹᱜᱟᱲ ᱠᱟᱱᱟ ᱚᱱᱟ ᱢᱟᱲᱟᱝ ᱞᱟᱹᱭ ᱯᱮ ᱢᱟ᱾ ᱵᱮᱞᱯᱟᱦᱟᱲᱤ SC ᱩᱱᱩᱥᱩᱞ ᱵᱤᱫᱽᱫᱟᱹᱜᱟᱲ᱾ ᱟᱪᱪᱷᱟ, ᱥᱟᱱᱛᱟᱲᱤ ᱢᱤᱰᱤᱭᱟᱢ ᱛᱚ? ᱦᱮᱸ᱾ ᱚᱠᱟ ᱠᱞᱟᱥ ᱨᱮᱱ ᱠᱟᱱᱟ ᱯᱮ ᱟᱯᱮ ᱫᱚ? ᱟᱞᱮ ᱫᱚ 11 ᱪᱟᱱᱟᱪ ᱨᱮᱱ᱾ ᱟᱪᱪᱷᱟ, ᱟᱪᱪᱷᱟ, ᱡᱟᱦᱟᱸᱭ ᱜᱮ ᱢᱤᱫ ᱦᱚᱲ ᱞᱟᱹᱭ ᱯᱮ ᱡᱮ ᱱᱚᱜᱼᱚᱭ ᱟᱯᱮᱭᱟᱜ ᱡᱟᱦᱟᱸ ᱱᱟᱣᱟ ᱵᱤᱱᱤᱰ ᱦᱩᱭᱮᱱ ᱫᱚ, ᱱᱤᱭᱟᱹ ᱜᱮ ᱯᱳᱭᱞᱳ ᱠᱟᱱᱟ ᱯᱷᱟᱥᱴ ᱥᱮᱢᱤᱥᱴᱟᱨ᱾ ᱱᱚᱣᱟ ᱢᱟᱲᱟᱝ ᱫᱚ ᱥᱮᱢᱤᱥᱴᱟᱨ ᱥᱤᱥᱴᱮᱢ ᱫᱚ ᱵᱟᱝ ᱦᱩᱭ ᱠᱟᱱᱟ, ᱱᱤᱭᱟᱹ ᱜᱮ ᱯᱳᱭᱞᱳ᱾ ᱟᱫᱚ ᱪᱮᱫ ᱞᱮᱠᱟ ᱯᱮ ᱵᱩᱡᱷᱟᱹᱣ ᱠᱮᱫᱟ, ᱢᱤᱫ ᱦᱚᱲ ᱡᱟᱦᱟᱸᱭ ᱜᱮ ᱞᱟᱹᱭ ᱯᱮ᱾ ᱱᱟᱯᱟᱭ ᱫᱚ ᱱᱟᱯᱟᱭ ᱜᱮ, ᱟᱫᱚ ᱱᱟᱥᱮ ᱮᱴᱠᱮᱴᱚᱬᱮ ᱫᱚ ᱦᱩᱭ ᱞᱮᱱ ᱜᱮᱭᱟ᱾ ᱢᱟᱱᱮ ᱯᱳᱭᱞᱳ ᱨᱮ ᱱᱤᱭᱟᱹ ᱢᱟᱲᱟᱝ ᱛᱚ ᱚᱱᱠᱟ ᱫᱚ ᱵᱟᱝ ᱛᱟᱦᱮᱸ ᱠᱟᱱᱟ, ᱡᱟᱦᱟᱸ ᱚᱱᱮ ᱜᱳᱞ ᱜᱳᱞ ᱛᱟᱦᱮᱱ ᱠᱟᱱ ᱫᱚ, ᱜᱩᱞᱟᱹᱭ ᱜᱟᱨ ᱠᱚ ᱛᱟᱦᱮᱸ ᱠᱟᱱ ᱫᱚ, ᱚᱱᱟ ᱵᱷᱚᱨᱟᱴ ᱦᱩᱭᱩᱜᱼᱟ, ᱯᱮᱨᱮᱡ ᱦᱩᱭᱩᱜᱼᱟ, ᱦᱮᱸ? ᱦᱮᱸ ᱥᱮ? ᱟᱫᱚ ᱚᱱᱟ ᱨᱮ ᱪᱮᱫ ᱞᱮᱠᱟ ᱯᱮ ᱵᱩᱡᱽ ᱠᱮᱫᱟ? ᱜᱟᱱ ᱞᱮᱫᱟ ᱥᱮ ᱯᱮ ᱵᱟᱝᱟ? ᱥᱮ ᱪᱮᱫ ᱮᱴᱠᱮᱴᱚᱬᱮ ᱯᱮ ᱵᱩᱡᱷᱟᱹᱣ ᱠᱮᱫᱟ? ᱯᱳᱭᱞᱳ ᱫᱚ ᱯᱳᱭᱞᱳ ᱯᱳᱭᱞᱳ ᱫᱚ ᱮᱴᱠᱮᱴᱚᱬᱮ ᱞᱮ ᱵᱩᱡᱷᱟᱹᱣ ᱠᱮᱫ ᱜᱮᱭᱟ, ᱛᱟᱨᱯᱚᱨ ᱫᱚ ᱛᱟᱭᱚᱢ ᱛᱮᱫᱚ ᱴᱷᱤᱠ ᱜᱮ᱾ ᱛᱟᱭᱚᱢ ᱛᱮᱫᱚ ᱵᱩᱡᱽ ᱠᱮᱫᱟ ᱯᱮ ᱴᱷᱤᱠ ᱠᱟᱱᱟ, ᱦᱮᱸ? ᱦᱮᱸ᱾ ᱟᱫᱚ ᱱᱚᱜᱼᱚᱭ ᱡᱟᱦᱟᱸ ᱠᱚ ᱵᱤᱱᱤᱰ ᱦᱩᱭᱩᱜ ᱠᱟᱱᱟ, ᱱᱤᱛᱚᱜ ᱪᱟᱹᱠᱨᱤ ᱨᱮᱱᱟᱜ ᱵᱤᱱᱤᱰ ᱠᱚ ᱦᱩᱭᱩᱜ ᱠᱟᱱᱟ, ᱴᱷᱤᱠ ᱱᱚᱣᱟ ᱞᱮᱠᱟ ᱛᱮᱜᱮ ᱦᱩᱭᱩᱜᱼᱟ᱾ ᱟᱫᱚ ᱱᱚᱣᱟ ᱠᱚ ᱟᱯᱮ ᱡᱩᱫᱤ ᱵᱮᱥ ᱴᱷᱤᱠ ᱯᱮ ᱥᱚᱠᱛᱚᱭᱟ, ᱦᱟᱯᱮᱱ ᱫᱤᱱ ᱠᱟᱹᱢᱤ ᱨᱮ ᱞᱟᱜᱟᱜ ᱜᱮ ᱛᱟᱯᱮᱭᱟ᱾ ᱟᱨ ᱡᱟᱦᱟᱸ ᱠᱚ ᱠᱩᱠᱞᱤ ᱦᱮᱡ ᱞᱮᱱᱟ, ᱚᱱᱟ ᱠᱤ ᱥᱤᱞᱮᱵᱟᱥ ᱵᱟᱦᱨᱮ ᱠᱷᱚᱱ ᱦᱮᱡ ᱞᱮᱱᱟ ᱥᱮ ᱥᱤᱞᱮᱵᱟᱥ ᱵᱷᱤᱛᱤᱨ ᱨᱮᱜᱮ? ᱥᱤᱞᱮᱵᱟᱥ ᱵᱷᱤᱛᱤᱨ ᱨᱮᱜᱮ ᱦᱮᱡ ᱞᱮᱱᱟ᱾ ᱟᱫᱚ ᱜᱚᱢᱠᱮ, ᱵᱳᱭ ᱠᱚ ᱯᱚᱛᱚᱵ ᱠᱚ ᱟᱹᱣᱨᱤ ᱞᱮ ᱧᱟᱢᱟ ᱥᱮ᱾ ᱟᱪᱪᱷᱟ᱾ ᱟᱫᱚ ᱚᱱᱟᱛᱮ ᱠᱟᱹᱴᱤᱡ ᱫᱚ ᱮᱴᱠᱮᱴᱚᱬᱮ ᱫᱚ ᱦᱩᱭᱮᱱ ᱜᱮᱭᱟ᱾ ᱟᱪᱪᱷᱟ, ᱟᱪᱪᱷᱟ᱾ ᱟᱪᱪᱷᱟ, ᱟᱯᱮᱭᱟᱜ ᱠᱤ ᱢᱚᱱᱮ ᱦᱩᱭᱩᱜ ᱠᱟᱱᱟ ᱡᱮ ᱱᱚᱣᱟ ᱫᱚ ᱮᱠᱟᱞ ᱵᱮᱥ ᱴᱷᱤᱠ ᱯᱟᱲᱦᱟᱣ ᱦᱩᱭᱩᱜᱼᱟ, ᱞᱟᱭᱤᱱ ᱞᱟᱭᱤᱱ ᱯᱟᱲᱦᱟᱣ ᱦᱩᱭᱩᱜᱼᱟ, ᱥᱮ ᱢᱤᱫᱴᱮᱱ ᱠᱩᱠᱞᱤ ᱨᱮᱭᱟᱜ ᱛᱮᱞᱟ ᱡᱮᱞᱮᱠᱟ ᱢᱟᱲᱟᱝ ᱛᱮᱯᱮ ᱯᱟᱲᱦᱟᱣ ᱵᱟᱲᱟ ᱟᱠᱟᱫᱟ, ᱢᱤᱫᱴᱮᱱ ᱪᱮᱯᱴᱟᱨ ᱯᱟᱲᱦᱟᱣ ᱞᱮᱠᱷᱟᱱ ᱡᱟᱦᱟᱸ ᱞᱮᱠᱟ ᱢᱩᱞ ᱡᱤᱱᱤᱥ ᱯᱮ ᱵᱟᱰᱟᱭ ᱠᱮᱫ ᱠᱷᱟᱱ ᱜᱮ ᱦᱩᱭᱩᱜᱼᱟ, ᱱᱚᱝᱠᱟ ᱦᱩᱭ ᱫᱟᱲᱮᱭᱟᱜᱼᱟ? ᱥᱮ ᱞᱟᱭᱤᱱ ᱞᱟᱭᱤᱱ ᱜᱮ ᱯᱟᱲᱦᱟᱣ ᱦᱩᱭᱩᱜᱼᱟ, ᱪᱮᱫ ᱞᱮᱠᱟ ᱯᱮ ᱢᱚᱱᱮᱭᱟ? ᱱᱚᱣᱟ ᱥᱩᱫᱷᱩ MCQ ᱛᱚ, ᱱᱚᱣᱟ ᱫᱚ ᱞᱟᱭᱤᱱ ᱞᱟᱭᱤᱱ ᱯᱟᱲᱦᱟᱣ ᱞᱮᱠᱷᱟᱡ ᱫᱚ ᱠᱟᱹᱴᱤᱡ ᱢᱟᱱᱮ ᱟᱨᱠᱤ ᱫᱤᱥᱟᱹᱜᱼᱟ, ᱵᱟᱠᱷᱟᱡ ᱫᱚ ᱢᱤᱫ ᱫᱷᱟᱣ ᱯᱟᱲᱦᱟᱣ ᱠᱟᱛᱮ ᱫᱚ ᱵᱟᱝ ᱫᱤᱥᱟᱹᱜ ᱠᱟᱱᱟ᱾ ᱟᱪᱪᱷᱟ, ᱟᱪᱪᱷᱟ᱾ ᱢᱟᱱᱮ ᱯᱟᱲᱦᱟᱣ ᱦᱩᱭᱩᱜᱼᱟ᱾ ᱯᱟᱲᱦᱟᱣ ᱦᱩᱭᱩᱜᱼᱟ᱾ ᱛᱟᱦᱞᱮ ᱢᱟᱲᱟᱝ ᱛᱮᱱᱟᱜ ᱡᱟᱦᱟᱸ ᱥᱤᱥᱴᱮᱢ ᱛᱟᱦᱮᱸ ᱠᱟᱱ ᱫᱚ ᱚᱞ ᱦᱩᱭᱩᱜᱼᱟ, ᱢᱤᱫᱴᱟᱝ ᱠᱚᱥᱪᱮᱱ ᱨᱮᱭᱟᱜ ᱮᱱᱥᱟᱨ ᱚᱞ ᱦᱩᱭᱩᱜᱼᱟ᱾ ᱟᱨ ᱱᱚᱣᱟ ᱨᱮᱫᱚ ᱚᱞ ᱫᱚ ᱵᱟᱝ ᱦᱩᱭ ᱠᱟᱱᱟ ᱱᱤᱭᱟᱹ ᱫᱷᱟᱣ ᱫᱚ᱾ ᱛᱟᱦᱞᱮ ᱚᱠᱟᱴᱟᱜ ᱵᱮᱥ ᱯᱮ ᱵᱩᱡᱷᱟᱹᱣ ᱮᱫᱟ? MCQ, ᱱᱚᱣᱟ ᱪᱚᱭᱮᱥ ᱠᱮᱫ ᱛᱮᱯᱮ ᱱᱚᱣᱟ ᱠᱚ, ᱥᱮ ᱦᱟᱱᱮ ᱛᱤ ᱛᱮ ᱚᱞ ᱡᱟᱦᱟᱸ ᱦᱩᱭᱩᱜ ᱫᱚ ᱠᱚᱥᱪᱮᱱ, ᱚᱱᱠᱟ ᱚᱠᱟᱴᱟᱜ? ᱱᱚᱣᱟ ᱦᱚᱸ ᱵᱮᱥ ᱜᱮ, ᱱᱚᱣᱟ ᱦᱚᱸ ᱵᱮᱥ ᱜᱮ ᱵᱩᱡᱷᱟᱹᱜ ᱠᱟᱱᱟ᱾ ᱵᱮᱥ ᱜᱮᱭᱟ᱾ ᱯᱟᱲᱦᱟᱣ ᱛᱟᱦᱮᱱ ᱠᱷᱟᱱ ᱫᱚ ᱵᱮᱥ ᱜᱮᱭᱟ, ᱦᱮᱸ ᱥᱮ? ᱢᱟᱱᱮ ᱚᱞ ᱨᱮ ᱚᱠᱛᱚ ᱵᱟᱝ ᱞᱟᱜᱟᱜᱼᱟ, ᱢᱤᱫ ᱜᱷᱟᱹᱲᱤᱡ ᱨᱮ ᱦᱩᱭ ᱜᱚᱫᱚᱜᱼᱟ᱾ ᱦᱮᱸ, ᱟᱢ ᱵᱟᱰᱟᱭ ᱠᱷᱟᱱ ᱫᱚᱢ ᱛᱮᱞᱟ ᱠᱚᱢ ᱧᱟᱢ ᱜᱚᱫᱟ᱾ ᱛᱟᱦᱞᱮ ᱱᱚᱣᱟ ᱦᱚᱸ ᱵᱮᱥ ᱜᱮᱯᱮ ᱵᱩᱡᱷᱟᱹᱣ ᱠᱟᱫᱟ? ᱦᱮᱸ, ᱵᱮᱥ ᱜᱮ, ᱵᱮᱥ ᱜᱮ᱾ ᱛᱟᱦᱞᱮ ᱟᱯᱮᱭᱟᱜ ᱮᱴᱠᱮᱴᱚᱬᱮ ᱫᱚ ᱛᱟᱦᱞᱮ ᱚᱱᱟ ᱯᱩᱛᱷᱤ ᱯᱚᱛᱚᱵ ᱵᱟᱯᱮ ᱧᱟᱢ ᱠᱟᱫᱟ ᱚᱠᱛᱚ ᱨᱮ, ᱤᱱᱟᱹ ᱢᱤᱫᱴᱮᱱ ᱠᱟᱱᱟ᱾ ᱚᱱᱟ ᱨᱮᱱᱟᱜ ᱜᱮ ᱮᱴᱠᱮᱴᱚᱬᱮ ᱫᱚ᱾ ᱟᱨ ᱯᱳᱭᱞᱳ ᱱᱟᱣᱟ ᱥᱤᱥᱴᱮᱢ ᱦᱮᱡ ᱮᱱᱟ ᱛᱚ, ᱚᱱᱟ ᱨᱮ ᱠᱟᱹᱴᱤᱡ ᱯᱮ ᱮᱴᱠᱮᱴᱚᱬᱮ ᱠᱟᱱᱟ᱾ ᱦᱮᱸ᱾ ᱴᱷᱤᱠ ᱜᱮᱭᱟ, ᱧᱩᱛᱩᱢ ᱞᱟᱹᱭ ᱛᱟᱯᱮ᱾ ᱤᱧᱟᱹᱜ ᱫᱚ ᱠᱩᱢᱟᱨᱤ ᱢᱩᱨᱢᱩ᱾ ᱟᱪᱪᱷᱟ, ᱟᱢᱟᱜ? ᱟᱨ ᱤᱧᱟᱹᱜ ᱫᱚ ᱥᱚᱢᱯᱨᱤᱛᱤ ᱢᱩᱨᱢᱩ᱾ ᱟᱪᱪᱷᱟ᱾ ᱤᱧᱟᱹᱜ ᱫᱚ ᱜᱤᱛᱟ ᱴᱩᱰᱩ᱾ ᱠᱩᱢᱟᱨ ᱦᱮᱢᱵᱨᱚᱢ᱾ ᱤᱧ ᱫᱚ ᱠᱚᱞᱯᱚᱱᱟ ᱦᱟᱸᱥᱫᱟ᱾ ᱟᱪᱪᱷᱟ, ᱟᱪᱪᱷᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱵᱟᱹᱵᱩ, ᱟᱯᱮᱭᱟᱜ ᱵᱤᱨᱫᱟᱹᱜᱟᱲ ᱧᱩᱛᱩᱢ ᱫᱚ ᱪᱮᱫ? ᱟᱪᱪᱷᱟ᱾ ᱚᱠᱟ ᱠᱞᱟᱥ ᱨᱮᱱ ᱠᱟᱱᱟ ᱯᱮ? 11 ᱪᱟᱞᱟᱜ᱾ 11 ᱪᱟᱞᱟᱜ᱾ ᱥᱟᱱᱛᱟᱲᱤ ᱢᱤᱰᱤᱭᱟᱢ ᱥᱮ ᱵᱟᱝᱞᱟ ᱢᱤᱰᱤᱭᱟᱢ? ᱥᱟᱱᱛᱟᱲᱤ ᱢᱤᱰᱤᱭᱟᱢ᱾ ᱡᱚᱛᱚ ᱜᱮ ᱥᱟᱱᱛᱟᱲᱤ ᱢᱤᱰᱤᱭᱟᱢ ᱜᱮ ᱠᱟᱱᱟ᱾ ᱟᱪᱪᱷᱟ᱾ ᱟᱯᱮ ᱥᱟᱱᱛᱟᱲᱤ ᱢᱤᱰᱤᱭᱟᱢ ᱥᱮ ᱱᱚᱜᱼᱚᱭ ᱡᱟᱦᱟᱸ 11 ᱠᱟᱱᱟ ᱛᱚᱯᱮ, 11 ᱠᱟᱱᱟ ᱠᱤᱱ? ᱦᱟᱞᱮ ᱜᱮ ᱟᱯᱮ ᱵᱤᱱᱤᱰ ᱦᱩᱭ ᱯᱟᱨᱚᱢᱮᱱᱟ᱾ ᱦᱳᱭ᱾ OMR sheet ᱛᱟᱞᱟᱛᱮ᱾ ᱟᱫᱚ ᱱᱚᱣᱟ ᱵᱤᱱᱤᱰ ᱪᱮᱫ ᱞᱮᱠᱟ ᱯᱮ ᱵᱩᱡᱷᱟᱹᱣ ᱠᱮᱫᱟ? ᱯᱷᱟᱥᱴ ᱫᱚ ᱵᱮᱥ ᱜᱮᱞᱮ ᱵᱩᱡᱷᱟᱹᱣ ᱠᱮᱫᱟ᱾ ᱯᱳᱭᱞᱳ ᱯᱳᱭᱞᱳ ᱫᱚ ᱮᱴᱠᱮᱴᱚᱬᱮ ᱦᱩᱭᱮᱱ ᱜᱮᱭᱟ᱾ ᱪᱮᱫ ᱮᱴᱠᱮᱴᱚᱬᱮ ᱵᱩᱡᱷᱟᱹᱣ ᱠᱮᱫᱟ? ᱮᱴᱠᱮᱴᱚᱬᱮ ᱦᱩᱭᱩᱜ ᱠᱟᱱᱟ, ᱢᱟᱱᱮ ᱚᱱᱮ ᱨᱮᱡᱤᱥᱴᱨᱮᱥᱚᱱ ᱱᱟᱢᱵᱟᱨ ᱠᱚ, ᱛᱟᱨᱯᱚᱨᱮ ᱚᱱᱮ ᱨᱳᱞ ᱱᱟᱢᱵᱟᱨ ᱠᱚ, ᱚᱱᱟ ᱠᱚ ᱠᱟᱹᱴᱤᱡ ᱯᱮᱨᱮᱡ ᱯᱳᱭᱞᱳ, ᱦᱚᱸ᱾ OMR sheet. ᱦᱮᱸ, OMR sheet ᱴᱟ᱾ ᱚᱱᱟ ᱜᱩᱞᱟᱹᱭᱜᱟᱨ ᱛᱟᱦᱮᱸ ᱠᱟᱱᱟ, ᱜᱩᱞᱟᱹᱭᱜᱟᱨ ᱛᱟᱦᱮᱸ ᱠᱟᱱᱟ, ᱛᱟᱦᱮᱸ ᱠᱟᱱᱟ ᱛᱚ, ᱚᱱᱟ ᱵᱟᱝ ᱛᱟᱦᱮᱸ ᱠᱟᱱᱟ ᱞᱟᱦᱟ ᱛᱮ᱾ ᱞᱟᱦᱟ ᱛᱮ ᱵᱟᱝ᱾ ᱟᱪᱪᱷᱟ, ᱟᱪᱪᱷᱟ᱾ ᱦᱮᱸ, ᱱᱟᱣᱟ ᱥᱤᱥᱴᱮᱢ ᱠᱟᱱᱟ᱾ ᱟᱨ ᱥᱮᱢᱤᱥᱴᱟᱨ ᱥᱤᱥᱴᱮᱢ ᱠᱟᱱᱟ ᱱᱚᱣᱟ ᱫᱚ᱾ ᱦᱮᱸ᱾ ᱱᱚᱣᱟ ᱨᱮ ᱪᱮᱫ ᱞᱮᱠᱟ ᱯᱮ ᱵᱩᱡᱷᱟᱹᱣ ᱮᱫᱟ? ᱵᱮᱥ ᱜᱮ᱾ ᱵᱮᱥ ᱜᱮ᱾ ᱵᱮᱥ ᱜᱮ᱾ ᱟᱪᱪᱷᱟ, ᱟᱯᱮᱭᱟᱜ ᱠᱤ ᱢᱚᱱᱮ ᱦᱩᱭᱩᱜ ᱠᱟᱱᱟ ᱡᱮ ᱢᱟᱲᱟᱝ ᱛᱮ ᱡᱟᱦᱟᱸ ᱵᱤᱱᱤᱰ ᱦᱩᱭ ᱵᱟᱲᱟ ᱟᱠᱟᱱ ᱫᱚ, ᱢᱤᱫᱴᱮᱱ ᱠᱩᱠᱞᱤ ᱨᱮᱭᱟᱜ ᱛᱮᱞᱟ ᱚᱞ ᱦᱩᱭᱩᱜᱼᱟ, ᱟᱨ ᱱᱚᱣᱟ ᱫᱚ OMR sheet ᱨᱮ ᱯᱮᱨᱮᱡ ᱦᱩᱭᱱᱟ, ᱛᱟᱦᱞᱮ ᱟᱯᱮᱭᱟᱜ ᱠᱤ ᱢᱚᱱᱮ ᱦᱩᱭᱩᱜᱼᱟ ᱡᱮ ᱱᱚᱣᱟ ᱫᱚ ᱢᱟᱲᱟᱝ ᱡᱟᱦᱟᱸ ᱞᱮᱠᱟ ᱯᱟᱲᱦᱟᱣ ᱞᱮᱱᱠᱷᱟᱱ ᱜᱟᱱᱚᱜᱼᱟ? ᱵᱟᱝᱟ, ᱵᱟᱝ ᱜᱟᱱᱚᱜᱼᱟ᱾ ᱵᱟᱝ ᱜᱟᱱᱚᱜᱼᱟ, ᱦᱮᱸ? ᱚᱱᱟ ᱵᱮᱥ ᱴᱷᱤᱠ ᱯᱟᱲᱦᱟᱣ ᱦᱩᱭᱩᱜᱼᱟ᱾ ᱵᱮᱥ ᱴᱷᱤᱠ ᱯᱟᱲᱦᱟᱣ ᱦᱩᱭᱩᱜᱼᱟ᱾ ᱢᱟᱱᱮ ᱡᱟᱦᱟᱸ ᱨᱮᱭᱟᱜ ᱠᱩᱠᱞᱤ ᱦᱤᱡᱩᱜ ᱠᱟᱱ ᱫᱚ, ᱚᱱᱟ ᱡᱩᱫᱤ ᱟᱢ ᱵᱮᱥ ᱴᱷᱤᱠ ᱵᱟᱢ ᱯᱟᱲᱦᱟᱣ ᱠᱟᱜᱼᱟ, ᱛᱟᱦᱞᱮ ᱟᱢ ᱛᱮᱞᱟ ᱵᱟᱢ ᱮᱢ ᱫᱟᱲᱮᱭᱟᱜᱼᱟ᱾ ᱵᱟᱢ ᱮᱢ ᱫᱟᱲᱮᱭᱟᱜᱼᱟ᱾ ᱡᱮ ᱱᱟᱥᱮ ᱱᱟᱥᱮᱧ ᱩᱭᱦᱟᱹᱨ ᱮᱫᱟ, ᱤᱧ ᱚᱞ ᱜᱚᱫᱟ, ᱚᱱᱠᱟ ᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱦᱮᱸ, ᱱᱚᱣᱟ ᱫᱚ ᱛᱤᱱᱟᱹᱜ ᱛᱟᱦᱮᱱᱟ ᱠᱩᱠᱞᱤ, ᱩᱱᱟᱹᱜ ᱜᱮ ᱱᱚᱢᱵᱚᱨ ᱦᱚᱸ ᱧᱟᱢᱚᱜᱼᱟ᱾ ᱡᱩᱫᱤ ᱟᱢ ᱴᱷᱤᱠ ᱴᱷᱟᱠ ᱡᱩᱫᱤᱢ ᱵᱟᱲᱟᱭᱟ, ᱚᱸᱰᱮ ᱜᱮ ᱛᱮᱞᱟ ᱫᱚ ᱵᱮᱱᱟᱜᱼᱟ᱾ ᱪᱮᱫᱟᱜ ᱥᱮ ᱱᱚᱣᱟ ᱛᱮᱞᱟ ᱢᱟ ᱚᱸᱰᱮ ᱜᱮ ᱛᱟᱦᱮᱱᱟ, ᱚᱸᱰᱮ ᱜᱮ ᱛᱟᱦᱮᱱ ᱠᱟᱱᱟ᱾ ᱛᱟᱦᱞᱮ ᱵᱟᱪᱷᱟᱣ ᱚᱰᱚᱠ ᱦᱩᱭᱩᱜᱼᱟ, ᱵᱟᱪᱷᱟᱣ ᱠᱟᱛᱮ ᱯᱮᱨᱮᱡ ᱞᱮᱠᱷᱟᱱ ᱜᱮ ᱦᱩᱭᱱᱟ᱾ ᱟᱫᱚ ᱟᱯᱮ ᱱᱚᱣᱟ ᱱᱟᱣᱟ ᱥᱤᱥᱴᱮᱢ ᱨᱮᱯᱮ ᱦᱮᱡ ᱟᱠᱟᱱᱟ᱾ ᱱᱚᱣᱟ ᱱᱟᱣᱟ ᱥᱤᱥᱴᱮᱢ ᱫᱚ ᱦᱟᱯᱮᱱ ᱫᱤᱱ ᱟᱯᱮᱭᱟᱜ ᱪᱟᱹᱠᱨᱤ ᱠᱟᱹᱢᱤ ᱨᱮᱦᱚᱸ ᱞᱟᱜᱟᱜᱼᱟ, ᱪᱟᱹᱠᱨᱤ ᱵᱤᱱᱤᱰ ᱠᱚ ᱡᱟᱦᱟᱸ ᱠᱚ ᱦᱩᱭᱩᱜ ᱫᱚ, ᱱᱚᱝᱠᱟ ᱜᱮ ᱦᱩᱭᱩᱜᱼᱟ᱾ ᱟᱫᱚ ᱱᱚᱜᱼᱚ ᱱᱚᱣᱟ ᱟᱯᱮ ᱡᱩᱫᱤ ᱵᱮᱥ ᱴᱷᱤᱠ ᱯᱮ ᱦᱮᱣᱟ ᱫᱟᱲᱮᱭᱟᱜᱼᱟ, ᱦᱟᱯᱮᱱ ᱫᱤᱱ ᱠᱟᱹᱢᱤ ᱨᱮᱦᱚᱸ ᱞᱟᱜᱟᱜ ᱜᱮ ᱛᱟᱯᱮᱭᱟ᱾ ᱟᱫᱚ ᱟᱯᱮ ᱢᱟᱲᱟᱝ ᱥᱮᱫ ᱯᱮ ᱮᱴᱠᱮᱴᱚᱬᱮ ᱮᱱᱟ, ᱛᱟᱭᱚᱢ ᱥᱮᱫ ᱪᱮᱫ ᱞᱮᱠᱟ ᱯᱮ ᱵᱩᱡᱷᱟᱹᱣ ᱠᱮᱫᱟ? ᱛᱟᱭᱚᱢ ᱥᱮᱫ ᱫᱚ, ᱯᱮᱨᱮᱡ ᱠᱚ? ᱛᱟᱭᱚᱢ ᱠᱚᱫᱚ ᱵᱮᱥ ᱜᱮ ᱵᱩᱡᱷᱟᱹᱣ ᱠᱮᱫᱟ᱾ ᱵᱮᱥ ᱜᱮ᱾ ᱟᱨ ᱛᱟᱦᱞᱮ ᱟᱯᱮᱭᱟᱜ ᱪᱮᱫ ᱢᱚᱱᱮ ᱦᱩᱭᱩᱜ ᱠᱟᱱᱟ, ᱯᱟᱹᱦᱤᱞ ᱡᱟᱦᱟᱸ, ᱢᱟᱲᱟᱝ ᱛᱮ ᱡᱟᱦᱟᱸ ᱥᱤᱥᱴᱮᱢ ᱛᱟᱦᱮᱸ ᱠᱟᱱᱟ, ᱚᱱᱟ ᱠᱷᱚᱱ ᱫᱚ ᱥᱮᱢᱤᱥᱴᱟᱨ ᱦᱮᱡ ᱮᱱᱟ, ᱱᱚᱣᱟ ᱨᱮ ᱠᱤ ᱟᱯᱮ ᱱᱚᱢᱵᱚᱨ ᱵᱮᱥ ᱯᱮ ᱨᱟᱠᱟᱵ ᱫᱟᱲᱮᱭᱟᱜᱼᱟ? ᱦᱮᱸ᱾ ᱨᱟᱠᱟᱵᱟ᱾ ᱦᱮᱸ, ᱨᱟᱠᱟᱵᱟ᱾ ᱢᱟᱲᱟᱝ ᱠᱷᱚᱱ ᱫᱚ ᱨᱟᱠᱟᱵᱟ᱾ ᱢᱟᱲᱟᱝ ᱠᱷᱚᱱ ᱫᱚ ᱨᱟᱠᱟᱵᱟ᱾ ᱦᱮᱸ, ᱚᱱᱟ ᱫᱚ ᱦᱩᱭ ᱠᱟᱱ ᱜᱮᱭᱟ, ᱡᱟᱦᱟᱸ MCQ, ᱡᱟᱦᱟᱸ ᱱᱚᱣᱟ ᱫᱚ MCQ ᱠᱟᱱ ᱜᱮᱭᱟ ᱛᱚ, MCQ, ᱟᱨ ᱡᱟᱦᱟᱸ ᱫᱚ ᱱᱚᱜᱼᱚᱭ ᱥᱮᱢᱤᱥᱴᱟᱨ ᱨᱮ ᱦᱩᱭᱩᱜ ᱠᱟᱱ ᱫᱚ, ᱥᱮᱢᱤᱥᱴᱟᱨ ᱢᱟᱱᱮ ᱢᱤᱢᱤᱫ ᱜᱚᱴᱟᱝ ᱪᱮᱯᱴᱟᱨ ᱡᱟᱦᱟᱸ ᱠᱚ ᱵᱟᱠᱷᱨᱟ ᱠᱚ ᱛᱟᱦᱮᱱ ᱫᱚ, ᱚᱱᱟ ᱠᱚ ᱯᱟᱲᱦᱟᱣ ᱞᱮᱠᱷᱟᱱ ᱜᱮ ᱚᱱᱟ ᱯᱟᱦᱴᱟ ᱫᱚ ᱪᱟᱵᱟᱭᱮᱱᱟ᱾ ᱡᱮ ᱡᱚᱛᱚ ᱜᱟᱱ ᱯᱟᱲᱦᱟᱣ ᱦᱩᱭᱩᱜ ᱛᱤᱧᱟᱹ ᱚᱱᱠᱟ ᱫᱚ ᱵᱟᱝ ᱠᱟᱱᱟ, ᱱᱚᱣᱟ ᱞᱮᱠᱟ ᱫᱚ ᱱᱚᱢᱵᱚᱨ ᱵᱟᱹᱲᱛᱤ ᱜᱮ ᱨᱟᱠᱟᱵᱼᱟ᱾ ᱴᱷᱤᱠ ᱜᱮᱭᱟ, ᱱᱚᱜᱼᱚᱭ ᱟᱯᱮ ᱱᱚᱜᱼᱚᱭ ᱱᱟᱣᱟ ᱵᱤᱱᱤᱰ ᱵᱟᱠᱷᱨᱟ ᱛᱮ ᱟᱯᱮ ᱠᱟᱛᱷᱟ ᱯᱮ ᱞᱟᱹᱭ ᱠᱮᱫᱟ, ᱟᱹᱰᱤ ᱟᱹᱰᱤ ᱥᱟᱨᱦᱟᱣ᱾ ᱠᱟᱹᱡ ᱧᱩᱛᱩᱢ ᱞᱟᱹᱭ ᱛᱟᱯᱮ, ᱵᱟᱹᱵᱩ, ᱟᱢᱟᱜ ᱧᱩᱛᱩᱢ ᱞᱟᱹᱭ ᱢᱮ᱾ ᱰᱚᱢᱟᱱ ᱥᱩᱫᱷᱟ ᱵᱟᱥᱠᱮ᱾ ᱟᱠᱟᱥ ᱦᱟᱸᱥᱫᱟ᱾ ᱜᱩᱨᱩᱯᱚᱫᱚ ᱢᱟᱱᱰᱤ᱾ ᱢᱟᱱ ᱥᱚᱝᱠᱷᱚᱭ ᱢᱩᱨᱢᱩ᱾ ᱥᱤᱨᱡᱚᱱ ᱥᱚᱨᱮᱱ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾